ᱰᱟᱺᱜᱩᱣᱟᱹ ᱫᱚ ᱵᱟᱝᱟ, ᱚᱱᱟ ᱫᱚ᱾ ᱵᱟᱹᱦᱩ ᱠᱩᱲᱤ ᱵᱷᱚᱨᱥᱟ᱾ ᱠᱚᱭᱚᱜ ᱧᱚᱜ ᱵᱤᱱ ᱥᱮ ᱢᱤᱫ ᱫᱷᱟᱣ᱾ ᱪᱮᱦᱨᱟ ᱧᱚᱜ᱾ ᱰᱟᱺᱜᱩᱣᱟᱹ ᱠᱩᱲᱤ ᱫᱚ ᱯᱩᱭᱥᱟᱹ ᱠᱷᱚᱨᱪᱟᱜᱼᱟ ᱵᱟᱹᱵᱩ᱾ ᱵᱟᱭ ᱠᱷᱚᱨᱪᱟ᱾ ᱰᱟᱺᱜᱩᱣᱟᱹ ᱠᱩᱲᱤ ᱪᱮᱫ? ᱱᱟᱛᱮ, ᱱᱟᱛᱮ, ᱱᱟᱛᱮ ᱮᱴᱟᱜ ᱥᱮᱫ᱾ ᱧᱮᱞ ᱠᱮᱜᱼᱟ, ᱦᱮᱸ, ᱚᱱᱟ ᱫᱚ ᱢᱚᱴᱟᱢᱩᱴᱤ ᱥᱟᱹᱨᱤ ᱜᱮᱭᱟ᱾ ᱚᱱᱠᱟ ᱦᱤᱥᱟᱹᱵ ᱛᱮ ᱛᱮᱦᱮᱧ ᱱᱩᱭ ᱱᱚᱰᱮᱱᱤᱡ ᱡᱟᱦᱟᱸᱭ ᱟᱥᱟᱢᱤ ᱵᱟᱹᱞᱤᱭᱟᱹ ᱢᱟᱹᱡᱷᱤ ᱡᱟᱦᱟᱸᱭ ᱦᱚᱯᱚᱱ, ᱢᱟᱱᱮ ᱡᱟᱦᱟᱸᱭ ᱟᱥᱟᱢᱤ ᱠᱟᱱᱟᱭ, ᱛᱮᱦᱮᱧ ᱫᱚ ᱠᱷᱚᱨᱪᱟ ᱨᱮᱭᱟᱜ ᱠᱟᱛᱷᱟ ᱵᱚᱱ ᱞᱟᱹᱭᱟ, ᱡᱟᱦᱟᱱᱟᱜ ᱫᱚ ᱵᱟᱝ᱾ ᱵᱩᱡᱷᱟᱹᱣ? ᱛᱮᱦᱮᱧ ᱫᱚ ᱱᱩᱭᱟᱜ ᱵᱟᱯᱞᱟ ᱨᱮ ᱡᱟᱦᱟᱸ ᱛᱤᱱᱟᱹᱜ ᱠᱷᱚᱨᱪᱟ ᱞᱮᱱᱟ, ᱚᱱᱟ ᱠᱟᱛᱷᱟ ᱡᱚᱛᱚ ᱟᱵᱚᱨᱮᱱ ᱦᱮᱡ ᱥᱮᱴᱮᱨ ᱟᱠᱟᱱ ᱟᱹᱛᱩ ᱫᱤᱥᱚᱢ ᱨᱮᱱ, ᱟᱹᱛᱩ ᱴᱚᱞᱟ ᱨᱮᱱ ᱡᱚᱛᱚ ᱜᱮ ᱟᱸᱡᱚᱢ ᱠᱟᱜ ᱛᱟᱵᱚᱱ ᱯᱮ᱾ ᱩᱱᱤᱭᱟᱜ ᱠᱷᱚᱨᱪᱟ ᱦᱟᱸᱜ ᱟᱹᱞᱤᱧ ᱞᱤᱧ ᱞᱟᱹᱭᱟ, ᱢᱟᱹᱡᱷᱤ ᱦᱟᱲᱟᱢ ᱯᱟᱦᱴᱟ ᱥᱮᱱ ᱠᱷᱚᱱ ᱟᱹᱞᱤᱧ ᱩᱱᱤ ᱦᱚᱯᱚᱱ ᱠᱟᱱᱟᱞᱤᱧ᱾ ᱛᱚ ᱱᱩᱠᱤᱱᱟᱜ ᱵᱟᱯᱞᱟ ᱠᱷᱚᱨᱪᱟ ᱨᱮ ᱦᱩᱭ ᱞᱮᱱᱟ, ᱠᱷᱚᱨᱪᱟ ᱦᱩᱭ ᱞᱮᱱᱟ ᱱᱩᱠᱤᱱᱟᱜ 2 ᱞᱟᱠᱷ ᱴᱟᱠᱟ᱾ ᱢᱟᱛᱨᱚ? ᱱᱩᱠᱤᱱᱟᱜ ᱵᱟᱯᱞᱟ ᱠᱷᱚᱨᱪᱟ 2 ᱞᱟᱠᱷ ᱴᱟᱠᱟ᱾ ᱡᱚᱛᱚ ᱯᱮ ᱟᱸᱡᱚᱢᱮᱜᱼᱟ ᱛᱚ? ᱟᱸᱡᱚᱢ ᱯᱮ᱾ ᱤᱱᱟᱹᱜᱮ᱾ ᱚᱱᱟ ᱯᱚᱨᱮ ᱫᱚ ᱱᱚᱣᱟ ᱵᱤᱪᱟᱹᱨ ᱟᱠᱷᱲᱟ ᱨᱮᱭᱟᱜ ᱠᱷᱚᱨᱪᱟ ᱫᱚ ᱟᱞᱟᱜᱽ ᱜᱮᱭᱟ᱾ ᱚᱱᱟ ᱫᱚ ᱱᱚᱰᱮ ᱯᱟᱹᱴᱭᱟᱹ ᱫᱩᱲᱩᱵ ᱢᱟᱹᱡᱷᱤ ᱠᱚ, ᱯᱟᱨᱜᱟᱱᱟ ᱠᱚ ᱡᱟᱦᱟᱸ ᱠᱚ ᱯᱷᱚᱭᱥᱟᱞᱟᱭᱟ, ᱚᱱᱟ ᱜᱮ ᱦᱩᱭᱩᱜᱼᱟ᱾ ᱦᱮᱸ, ᱞᱮᱠᱤᱱ ᱵᱟᱹᱞᱤᱭᱟᱹ ᱢᱟᱹᱡᱷᱤ ᱦᱚᱯᱚᱱ ᱡᱟᱦᱟᱸᱭ ᱠᱷᱚᱨᱪᱟ ᱟᱠᱟᱫ ᱵᱟᱯᱞᱟ ᱨᱮ, ᱚᱱᱟ ᱫᱚ 2 ᱞᱟᱠᱷ ᱴᱟᱠᱟ ᱠᱷᱚᱨᱪᱟ ᱟᱠᱟᱫᱟ᱾ ᱮᱠᱫᱚᱢ ᱴᱳᱴᱟᱞ ᱚᱱᱟ ᱫᱚ᱾ ᱴᱳᱴᱟᱞ, ᱴᱳᱴᱟᱞ᱾ ᱦᱮᱸ᱾ ᱚᱜᱮ ᱚᱜᱮ ᱵᱟᱞᱮ ᱞᱟᱹᱭᱟ᱾ ᱴᱷᱤᱠ ᱛᱚ?